ᱪᱟᱞᱟᱣ ᱟᱠᱟᱱ ᱛᱟᱵᱚᱱᱟ, ᱩᱱᱠᱩ ᱡᱩᱫᱤ ᱵᱟᱠᱚ ᱞᱟᱹᱭ ᱟᱠᱟᱫ ᱱᱤᱛ ᱫᱷᱟᱹᱵᱤᱡ ᱦᱚᱸ, ᱛᱟᱦᱚᱞᱮ ᱟᱹᱰᱤ ᱞᱚᱜᱚᱱ ᱞᱟᱹᱭ ᱫᱚᱨᱠᱟᱨ᱾ ᱟᱵᱚᱣᱟᱜ ᱫᱷᱚᱨᱚᱢ, ᱟᱵᱚᱣᱟᱜ ᱫᱷᱚᱨᱚᱢ ᱠᱳᱰ, ᱟᱵᱚᱣᱟᱜ ᱵᱷᱟᱥᱟ ᱪᱮᱫ ᱞᱮᱠᱟᱨᱮ ᱩᱱᱱᱚᱛᱤᱜᱼᱟ, ᱱᱚᱣᱟ ᱞᱟᱹᱜᱤᱫ ᱞᱟᱹᱭ ᱫᱚᱨᱠᱟᱨ᱾ ᱟᱨ ᱚᱱᱟ ᱡᱩᱫᱤ ᱵᱟᱠᱚ ᱞᱟᱹᱭᱟ, ᱛᱟᱦᱚᱞᱮ ᱚᱱᱠᱟᱱ ᱠᱚ ᱦᱚᱲ ᱫᱚ ᱵᱟᱫ ᱤᱫᱤ ᱫᱚᱨᱠᱟᱨ᱾ ᱟᱨ ᱛᱮᱦᱮᱧ ᱳᱰᱤᱥᱟ ᱥᱚᱨᱠᱟᱨ ᱟᱵᱚᱣᱟᱜ ᱫᱷᱚᱨᱚᱢ ᱠᱳᱰ ᱵᱟᱭ ᱮᱢᱟ ᱵᱚᱱ ᱠᱟᱱᱟ, ᱮᱱᱠᱷᱟᱱ ᱟᱵᱚᱣᱟᱜ ᱢᱚᱭᱩᱨᱵᱷᱚᱸᱡᱽ ᱨᱟᱡᱽᱡᱚ ᱦᱩᱭᱩᱜ ᱠᱷᱟᱱ ᱟᱵᱚᱣᱟᱜ ᱱᱚᱰᱮ ᱫᱷᱚᱨᱚᱢ ᱠᱳᱰ ᱦᱚᱸ ᱦᱩᱭᱩᱜᱼᱟ᱾ ᱡᱚᱦᱟᱨ᱾ ᱟᱹᱞᱤᱧᱟᱜ ᱧᱩᱛᱩᱢ ᱥᱩᱨᱡᱚ ᱦᱮᱢᱵᱨᱚᱢ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱳᱰᱤᱥᱟ, ᱨᱟᱭᱨᱚᱝᱯᱩᱨ, ᱥᱟᱶᱛᱟ ᱢᱟᱰᱟ ᱪᱟᱭᱨᱮ᱾ ᱥᱟᱨᱱᱟ ᱫᱷᱚᱨᱚᱢ ᱤᱫᱤ ᱠᱟᱛᱮ ᱱᱚᱣᱟ ᱞᱤᱧ ᱞᱟᱹᱭᱟ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱯᱟᱹᱨᱥᱤ ᱥᱤᱧ ᱪᱟᱸᱫᱳ, ᱡᱟᱦᱟᱸ ᱩᱱᱠᱤᱱ ᱡᱟᱦᱟᱸ ᱪᱤᱠᱤ ᱠᱤᱱ ᱚᱰᱚᱠ ᱞᱮᱫ ᱛᱟᱦᱮᱸ ᱠᱟᱱᱟ 1925 ᱨᱮ, ᱱᱤᱛᱚᱜ 100 ᱥᱮᱨᱢᱟ ᱡᱟᱦᱟᱸ ᱯᱩᱨᱟᱹᱣ ᱮᱱᱟ 2025 ᱨᱮ, ᱢᱮᱱᱠᱷᱟᱱ ᱥᱚᱨᱠᱟᱨ ᱢᱟᱹᱱ ᱮ ᱮᱢ ᱟᱠᱟᱫᱟᱭ 2003 ᱨᱮ᱾ 2003 ᱨᱮ ᱡᱩᱫᱤ ᱮᱢ ᱟᱠᱟᱫᱼᱟᱭ, ᱱᱤᱛᱚᱜ ᱫᱷᱟᱹᱵᱤᱡ ᱛᱮ ᱚᱱᱟ ᱨᱮᱱᱟᱜ ᱪᱮᱫ ᱦᱚᱸ ᱵᱟᱝ ᱧᱮᱞᱚᱜ ᱠᱟᱱᱟ ᱠᱟᱨᱡᱚᱠᱟᱨᱤ ᱠᱟᱹᱢᱤ ᱦᱚᱨᱟ ᱞᱮᱠᱟᱛᱮ᱾ ᱟᱫᱚ ᱚᱱᱟᱛᱮ ᱱᱚᱣᱟ ᱜᱮᱞᱤᱧ ᱢᱮᱱᱟ, ᱱᱩᱱᱟᱹᱜ ᱜᱟᱱ ᱚᱫᱷᱤᱵᱮᱥᱚᱱ ᱪᱟᱞᱟᱣᱮᱱᱟ, ᱱᱩᱱᱟᱹᱜ ᱜᱟᱱ ᱥᱚᱨᱠᱟᱨ ᱠᱚ ᱪᱟᱞᱟᱣᱮᱱᱟ, ᱱᱩᱱᱟᱹᱜ ᱜᱟᱱ ᱮᱢᱯᱤ ᱮᱢᱮᱞᱮ ᱠᱚ ᱪᱟᱞᱟᱣᱮᱱᱟ, ᱛᱮᱦᱮᱧ ᱫᱷᱟᱹᱨᱤᱡ ᱦᱚᱸ ᱚᱞᱪᱤᱠᱤ ᱪᱟᱞᱟᱜ ᱢᱟ ᱢᱮᱱᱛᱮ, ᱞᱟᱹᱜᱩᱜ ᱢᱟ ᱢᱮᱱᱛᱮ, ᱪᱮ ᱥᱟᱨᱱᱟ ᱫᱷᱚᱨᱚᱢ ᱤᱫᱤ ᱠᱟᱛᱮ ᱦᱚᱸ ᱱᱤᱛ ᱫᱷᱟᱹᱨᱤᱡ ᱛᱮ ᱵᱟᱠᱚ ᱢᱮᱱ ᱟᱠᱟᱫᱼᱟ᱾ ᱟᱫᱚ ᱱᱚᱣᱟ ᱜᱮᱞᱤᱧ ᱢᱮᱱᱟ, ᱡᱩᱫᱤ ᱵᱮᱝᱜᱚᱞ ᱦᱚᱸᱭ ᱢᱮᱱᱮᱜᱼᱟᱭ, ᱡᱷᱟᱲᱠᱷᱚᱸᱰ ᱦᱚᱸᱭ ᱢᱮᱱ ᱠᱮᱜᱼᱟᱭ, ᱚᱫᱷᱤᱵᱮᱥᱚᱱ ᱨᱮ ᱯᱟᱥ ᱠᱟᱛᱮ ᱠᱮᱱᱫᱨᱚ ᱛᱮᱠᱚ ᱵᱷᱮᱡᱟ ᱠᱮᱜᱼᱟ, ᱢᱮᱱᱠᱷᱟᱱ ᱳᱰᱤᱥᱟ ᱥᱚᱨᱠᱟᱨ ᱫᱚ ᱱᱚᱣᱟ ᱵᱟᱭ ᱠᱟᱹᱢᱤ ᱟᱠᱟᱫᱼᱟ, ᱵᱟᱝ ᱱᱚᱣᱟ ᱵᱟᱝ ᱮ ᱩᱭᱦᱟᱹᱨᱮᱜᱼᱟ᱾ ᱟᱫᱚ ᱱᱚᱣᱟ ᱜᱮ ᱱᱟᱦᱟᱜ ᱩᱭᱦᱟᱹᱨ ᱛᱟᱦᱮᱱ ᱠᱟᱱᱟ᱾ ᱦᱚᱞᱟ ᱨᱟᱡᱽᱜᱟᱲ ᱵᱷᱩᱵᱽᱱᱮᱥᱚᱨ ᱞᱮ ᱪᱟᱞᱟᱣ ᱞᱮᱱ ᱛᱟᱦᱮᱱ ᱠᱟᱱᱟ, ᱨᱟᱡᱽᱜᱟᱲ ᱨᱮ ᱱᱚᱣᱟ ᱜᱮᱞᱮ ᱜᱟᱞᱢᱟᱨᱟᱣ ᱠᱮᱜᱼᱟ ᱪᱟᱸᱜᱟ ᱠᱚ ᱥᱟᱞᱟᱜ, ᱪᱟᱸᱜᱟ ᱟᱥᱮᱠᱟ ᱥᱟᱞᱟᱜ ᱱᱚᱣᱟ ᱞᱮ ᱴᱷᱟᱹᱣᱠᱟᱹ ᱟᱠᱟᱫᱼᱟ᱾ ᱱᱤᱛᱚᱜ ᱡᱟᱦᱟᱸ ᱚᱫᱷᱤᱵᱮᱥᱚᱱ ᱫᱟᱨᱟᱭ ᱠᱟᱱᱟ, ᱦᱩᱭᱩᱜᱼᱟ ᱱᱟᱦᱟᱜ, ᱱᱚᱣᱟ ᱚᱫᱷᱤᱵᱮᱥᱚᱱ ᱨᱮ ᱨᱮᱲᱦᱟ ᱫᱩᱲᱩᱵ ᱟᱨ ᱨᱮᱞᱤ ᱴᱷᱟᱹᱣᱠᱟᱹ ᱟᱠᱟᱱᱟ᱾ ᱡᱩᱫᱤ ᱥᱚᱨᱠᱟᱨ ᱱᱚᱣᱟ ᱚᱫᱷᱤᱵᱮᱥᱚᱱ ᱨᱮ ᱡᱩᱫᱤ ᱵᱟᱭ ᱞᱟᱹᱜᱩᱭᱟ, ᱵᱟᱭ ᱨᱚᱲ ᱨᱟᱠᱟᱵᱟ, ᱮᱱᱠᱷᱟᱱ ᱫᱚ ᱱᱟᱦᱟᱜ ᱱᱚᱣᱟ ᱨᱮᱲᱦᱟ ᱫᱩᱲᱩᱵ ᱠᱷᱚᱱᱟᱜ ᱡᱤᱣᱤ ᱪᱟᱞᱟᱣ ᱜᱚᱫᱚᱜ, ᱵᱟᱝ ᱢᱟᱭᱟᱝ ᱞᱤᱸᱜᱤ ᱜᱚᱫᱚᱜ, ᱢᱮᱱᱠᱷᱟᱱ ᱟᱹᱫᱤᱵᱟᱹᱥᱤ ᱠᱷᱮᱨᱣᱟᱲ ᱠᱚ ᱵᱟᱝ ᱠᱚ ᱥᱟᱦᱟᱜᱼᱟ ᱢᱮᱱᱛᱮ ᱱᱚᱣᱟ ᱴᱷᱟᱹᱣᱠᱟᱹ ᱟᱠᱟᱱᱟ᱾ ᱟᱫᱚ ᱱᱚᱣᱟ ᱜᱮᱞᱤᱧ ᱢᱮᱱᱟ, ᱡᱚᱛᱚ ᱦᱚᱲ ᱜᱮ ᱡᱮᱢᱚᱱ ᱩᱭᱦᱟᱹᱨᱚᱜ ᱢᱟ, ᱟᱨ ᱱᱚᱣᱟ ᱛᱮ ᱱᱮᱣᱛᱟ ᱞᱤᱧ ᱫᱚᱦᱚᱭᱟ, ᱡᱟᱦᱟᱸ ᱛᱤᱱᱟᱹᱜ ᱜᱮ ᱢᱟᱹᱡᱷᱤ ᱯᱟᱨᱜᱟᱱᱟ, ᱱᱟᱭᱠᱮ ᱢᱮᱱᱟᱜ ᱵᱚᱱᱟ, ᱯᱟᱨᱟᱱᱤᱠ ᱢᱮᱱᱟᱜ ᱵᱚᱱᱟ, ᱟᱹᱛᱩ ᱫᱤᱥᱚᱢ ᱨᱮ ᱡᱟᱦᱟᱸ ᱛᱤᱱᱟᱹᱜ ᱜᱮ ᱦᱚᱯᱚᱱ ᱢᱮᱱᱟᱜ ᱟᱠᱟᱫ ᱵᱚᱱᱟ, ᱡᱚᱛᱚ ᱱᱮᱣᱛᱟ ᱞᱤᱧ ᱫᱚᱦᱚᱭᱟ᱾ ᱢᱟ ᱡᱚᱛᱚ ᱦᱚᱲ ᱵᱚᱱ ᱥᱮᱴᱮᱨᱚᱜᱼᱟ ᱟᱨ ᱥᱚᱨᱠᱟᱨ ᱵᱚᱱ ᱦᱤᱞᱟᱹᱣᱮᱭᱟ, ᱨᱩᱠᱩᱭᱟ ᱵᱚᱱ ᱢᱮᱱᱛᱮ ᱞᱤᱧ ᱢᱮᱱᱮᱫᱼᱟ᱾ ᱟᱹᱞᱤᱧ ᱢᱟ ᱱᱚᱣᱟ ᱜᱮᱞᱤᱧ ᱢᱮᱱᱮᱫᱼᱟ, ᱱᱚᱣᱟ ᱜᱮᱞᱤᱧ ᱱᱮᱦᱚᱨᱮᱜᱼᱟ, ᱢᱟ ᱡᱟᱦᱟᱸ ᱛᱤᱱᱟᱹᱜ ᱜᱮ ᱠᱷᱮᱨᱣᱟᱞ ᱢᱮᱱᱟᱜ ᱟᱠᱟᱫ ᱵᱚᱱᱟ, ᱦᱤᱡᱩᱜ ᱠᱟᱱ ᱵᱤᱫᱷᱟᱱ ᱥᱚᱵᱷᱟ ᱫᱩᱯᱲᱩᱵ ᱡᱟᱦᱟᱸ ᱛᱟᱠᱚ ᱛᱟᱦᱮᱱ ᱠᱟᱱᱟ, ᱩᱱ ᱵᱮᱲᱟ ᱨᱮ ᱢᱟ ᱡᱚᱛᱚ ᱦᱚᱲ ᱢᱟᱹᱡᱷᱤ, ᱱᱟᱭᱠᱮ, ᱯᱚᱨᱡᱟ ᱦᱚᱯᱚᱱ, ᱯᱟᱨᱜᱟᱱᱟ ᱠᱚ ᱡᱟᱦᱟᱸ ᱛᱤᱱᱟᱹᱜ ᱜᱮ ᱪᱟᱸᱜᱟ ᱥᱮᱢᱞᱮᱫ ᱢᱮᱱᱟᱜ ᱟᱠᱟᱫ ᱵᱚᱱᱟ, ᱟᱨ ᱡᱟᱦᱟᱸ ᱛᱤᱱᱟᱹᱜ ᱜᱮ ᱟᱵᱚ ᱠᱷᱮᱨᱣᱟᱞ ᱢᱮᱱᱟᱜ ᱵᱚᱱᱟ, ᱟᱹᱫᱤᱵᱟᱹᱥᱤ ᱢᱮᱱᱟᱜ ᱵᱚᱱᱟ, ᱢᱟ ᱳᱰᱤᱥᱟ ᱥᱚᱨᱠᱟᱨ ᱵᱚᱱ ᱦᱤᱞᱟᱹᱣᱮᱭᱟ, ᱨᱩᱠᱩᱭᱮᱭᱟ ᱵᱚᱱ, ᱫᱩᱲᱩᱵ ᱵᱟᱵᱚᱱ ᱫᱩᱲᱩᱵ ᱛᱷᱤᱨ ᱦᱚᱪᱚᱭᱟ᱾ ᱟᱨ ᱵᱟᱝᱠᱷᱟᱱ ᱱᱩᱠᱩ ᱡᱟᱦᱟᱸ ᱛᱤᱱᱟᱹᱜ ᱮᱢᱯᱤ ᱮᱢᱮᱞᱮ ᱠᱚ ᱛᱟᱦᱮᱱ ᱠᱟᱱᱟ, ᱟᱵᱚ ᱟᱹᱛᱩ ᱫᱤᱥᱚᱢ ᱛᱮ ᱱᱩᱠᱩ ᱵᱟᱝᱵᱚᱱ ᱦᱮᱡ ᱦᱚᱪᱚ ᱟᱠᱚᱣᱟ᱾ ᱟᱠᱚ ᱡᱟᱦᱟᱸ ᱛᱤᱱᱟᱹᱜ ᱩᱛᱱᱟᱹᱣ ᱨᱮᱱᱟᱜ ᱠᱚ ᱢᱮᱱᱮᱜᱼᱟ, ᱩᱛᱱᱟᱹᱣ ᱫᱚ ᱪᱮᱫ ᱠᱚ ᱩᱛᱱᱟᱹᱣᱮᱜᱼᱟ? ᱦᱚᱨ ᱠᱚ ᱩᱛᱱᱟᱹᱣᱮᱜᱼᱟ, ᱠᱩᱧ ᱫᱟᱜ ᱠᱚ ᱩᱛᱱᱟᱹᱣᱮᱜᱼᱟ, ᱥᱠᱩᱞ ᱠᱚᱞᱮᱡᱽ ᱠᱚ ᱩᱛᱱᱟᱹᱣᱮᱜᱼᱟ, ᱢᱮᱱᱠᱷᱟᱱ ᱟᱹᱫᱤᱵᱟᱹᱥᱤᱭᱟᱜ ᱥᱠᱩᱞ ᱫᱚ ᱵᱟᱠᱚ ᱩᱛᱱᱟᱹᱣᱮᱜᱼᱟ᱾ ᱟᱠᱚ ᱮᱢᱟᱱ ᱛᱮᱢᱟᱱ ᱮᱴᱟᱜ ᱡᱟᱹᱛ ᱠᱚᱣᱟᱜ ᱥᱠᱩᱞ ᱠᱚ ᱩᱛᱱᱟᱹᱣᱮᱫ ᱛᱟᱠᱚᱣᱟ᱾ ᱚᱱᱟ ᱛᱮᱞᱤᱧ ᱢᱮᱱᱮᱜᱼᱟ, ᱢᱟ ᱨᱟᱸᱜᱟᱜ ᱢᱟᱵᱚᱱ, ᱠᱷᱮᱪᱲᱟᱜ ᱢᱟᱵᱚᱱ, ᱟᱨ ᱴᱟᱸᱜᱟ ᱵᱩᱰᱤᱭᱟᱹ ᱥᱟᱵ ᱠᱟᱛᱮ, ᱠᱟᱹᱯᱤ ᱛᱟᱨᱣᱟᱲᱮ ᱥᱟᱵ ᱠᱟᱛᱮ ᱫᱮᱵᱚᱱ ᱫᱷᱟᱨᱱᱟᱭᱟ, ᱫᱩᱲᱩᱵ ᱟᱵᱚᱱ, ᱨᱮᱦᱟ ᱫᱩᱲᱩᱵ ᱟᱵᱚᱱ᱾ ᱱᱚᱣᱟ ᱜᱮᱞᱤᱧ ᱢᱮᱱᱮᱜᱼᱟ, ᱥᱤᱨᱡᱚᱱ ᱠᱷᱚᱱᱟᱜ ᱡᱚᱠᱷᱚᱱ ᱢᱟᱹᱡᱷᱤ ᱠᱚ, ᱱᱟᱭᱠᱮ ᱠᱚ, ᱯᱟᱨᱜᱟᱱᱟ ᱠᱚ ᱟᱠᱚᱣᱟᱜ ᱨᱟᱭᱨᱤᱛ ᱟᱹᱨᱤᱪᱟᱹᱞᱤ ᱟᱠᱚ ᱱᱤᱡᱮ ᱱᱤᱡᱮ ᱠᱚ ᱪᱟᱞᱟᱣᱮᱜᱼᱟ, ᱱᱤᱡᱮᱨᱟᱜ ᱯᱚᱴᱚᱢ ᱫᱟᱠᱟ, ᱱᱤᱡᱮᱨᱟᱜ ᱡᱚᱢ ᱛᱮᱠᱚ ᱪᱟᱞᱟᱣᱮᱜᱼᱟ, ᱛᱩᱞᱟᱹᱣᱮᱜᱼᱟ ᱠᱚ᱾ ᱢᱮᱱᱠᱷᱟᱱ ᱥᱚᱨᱠᱟᱨ ᱫᱚ ᱱᱩᱠᱩ ᱠᱚ ᱵᱟᱭ ᱩᱨᱩᱢᱮᱫ ᱠᱚᱣᱟ, ᱱᱩᱠᱩ ᱠᱚ ᱵᱟᱭ ᱠᱩᱲᱟᱹᱭᱮᱫ ᱠᱚᱣᱟ᱾ ᱚᱱᱟ ᱛᱮᱞᱤᱧ ᱱᱮᱦᱚᱨᱟ, ᱟᱵᱚᱨᱮᱱ ᱡᱟᱦᱟᱸ ᱛᱤᱱᱟᱹᱜ ᱢᱟᱹᱡᱷᱤ, ᱱᱟᱭᱠᱮ, ᱯᱟᱨᱜᱟᱱᱟ ᱢᱮᱱᱟᱜ ᱟᱠᱟᱫ ᱠᱚᱣᱟ, ᱢᱟ ᱫᱮᱞᱟ ᱵᱚᱱ ᱡᱚᱛᱚ ᱦᱚᱲ ᱛᱮ ᱥᱚᱨᱠᱟᱨ ᱵᱚᱱ ᱜᱷᱮᱨᱟᱣᱮᱭᱟ᱾ ᱟᱨ ᱱᱚᱣᱟ ᱜᱮᱵᱚᱱ ᱢᱮᱛᱟᱭᱟ ᱡᱮ ᱡᱟᱦᱟᱸ ᱞᱮᱠᱟ ᱵᱟᱢᱲᱮ ᱠᱚ ᱢᱚᱱᱫᱤᱨ ᱨᱮ ᱵᱚᱸᱜᱟ ᱠᱟᱛᱮ, ᱴᱤᱲᱤᱝ ᱴᱤᱲᱤᱝ ᱵᱚᱸᱜᱟ ᱠᱟᱛᱮ ᱫᱚᱨᱢᱟ ᱠᱚ ᱧᱟᱢᱮᱜᱼᱟ ᱦᱟᱡᱟᱨ ᱦᱟᱡᱟᱨ ᱴᱟᱠᱟ, ᱢᱮᱱᱠᱷᱟᱱ ᱫᱚ ᱥᱟᱭ ᱥᱟᱭ ᱦᱚᱸ ᱵᱟᱝᱟ, ᱢᱮᱱᱠᱷᱟᱱ ᱫᱚ ᱢᱟᱹᱡᱷᱤ ᱠᱚ, ᱱᱟᱭᱠᱮ ᱠᱚ, ᱯᱟᱨᱜᱟᱱᱟ ᱠᱚ ᱩᱱᱠᱩᱣᱟᱜ ᱠᱩᱲᱟᱹᱭ ᱦᱩᱭᱩᱜ ᱠᱟᱱᱟ ᱵᱟᱨ ᱯᱷᱩᱲᱩᱜ ᱦᱟᱺᱰᱤ, ᱟᱨ ᱵᱟᱝᱠᱷᱟᱱ ᱫᱚ ᱵᱟᱨ ᱯᱟᱛᱲᱟ ᱥᱚᱲᱮ ᱫᱟᱠᱟ᱾ ᱤᱱᱟᱹ ᱠᱷᱚᱱᱟᱜ ᱟᱨ ᱵᱟᱹᱲᱛᱤ ᱵᱟᱝ ᱦᱩᱭ ᱫᱟᱲᱮᱭᱟᱜ ᱠᱟᱱᱟ᱾ ᱟᱫᱚ ᱱᱚᱣᱟ ᱜᱮᱞᱤᱧ ᱢᱮᱱᱟ, ᱥᱚᱨᱠᱟᱨ ᱩᱭᱦᱟᱹᱨ ᱢᱟᱭ ᱟᱨ ᱵᱚᱫᱚᱞ ᱢᱟᱭ, ᱪᱮᱫ ᱞᱮᱠᱟᱨᱮ ᱱᱩᱠᱩᱭ ᱪᱤᱱᱦᱟᱹᱣ ᱠᱚᱣᱟ, ᱱᱩᱠᱩᱣᱟᱜ ᱢᱟᱹᱱ ᱮ ᱮᱢᱟ ᱠᱚᱣᱟᱭ, ᱱᱩᱠᱩᱣᱟᱜ ᱠᱩᱲᱟᱹᱭ ᱪᱮᱫ ᱞᱮᱠᱟᱭ ᱮᱢᱟ ᱠᱚᱣᱟ᱾ ᱟᱨ ᱵᱟᱝᱠᱷᱟᱱ ᱞᱤᱧ ᱱᱮᱦᱚᱨᱮᱜᱼᱟ, ᱢᱟ ᱡᱚᱛᱚ ᱦᱚᱲ ᱟᱹᱞᱤᱧ ᱥᱟᱶᱛᱟ ᱢᱟᱰᱟ ᱯᱟᱥᱴᱟ ᱥᱮᱫ ᱠᱷᱚᱱᱟᱜ, ᱟᱥᱮᱠᱟ ᱯᱟᱥᱴᱟ ᱥᱮᱫ ᱠᱷᱚᱱᱟᱜ ᱱᱚᱣᱟ ᱜᱮᱞᱤᱧ ᱴᱷᱟᱹᱣᱠᱟᱹᱭᱮᱜᱼᱟ ᱡᱮ ᱦᱤᱡᱩᱜ ᱠᱟᱱ ᱚᱫᱷᱤᱵᱮᱥᱚᱱ ᱨᱮ ᱱᱚᱝᱠᱟ ᱵᱚᱱ ᱪᱷᱩᱴᱟᱹᱣᱟ, ᱱᱚᱝᱠᱟ ᱵᱚᱱ ᱠᱮᱴᱮᱡᱟ, ᱴᱟᱸᱜᱟ ᱵᱩᱰᱤᱭᱟᱹ ᱠᱷᱟᱸᱰᱟ ᱠᱟᱹᱯᱤ ᱥᱟᱵ ᱠᱟᱛᱮ ᱱᱚᱣᱟ ᱵᱤᱫᱷᱟᱱ ᱥᱚᱵᱷᱟ ᱫᱩᱣᱟᱹᱨ ᱨᱮ ᱥᱚᱨᱠᱟᱨ ᱵᱚᱱ ᱦᱚᱨᱦᱚᱭᱟ ᱟᱨ ᱟᱵᱚᱣᱟᱜ ᱦᱚᱠ ᱟᱹᱭᱫᱟᱹᱨ ᱵᱚᱱ ᱤᱫᱤᱭ ᱛᱟᱵᱚᱱᱟ᱾ ᱟᱨ ᱱᱚᱝᱠᱟ ᱢᱟᱵᱚᱱ ᱢᱮᱱᱟ, ᱟᱹᱰᱤᱜᱟᱱ ᱢᱟᱭᱟᱝ ᱞᱤᱸᱜᱤ ᱟᱠᱟᱱᱟ, ᱮᱱᱛᱮ ᱨᱮᱦᱚᱸ ᱜᱮ ᱱᱤᱛᱚᱜ ᱫᱷᱟᱹᱨᱤᱡ ᱪᱮᱫ ᱦᱚᱸ ᱠᱟᱹᱢᱤ ᱨᱮᱜᱮ ᱵᱟᱝ ᱦᱩᱭ ᱟᱠᱟᱱ ᱛᱟᱵᱚᱱᱟ, ᱠᱟᱹᱢᱤ ᱨᱮᱜᱮ ᱵᱟᱝ ᱞᱟᱜᱟᱣ ᱟᱠᱟᱱᱟ᱾ ᱟᱫᱚ ᱚᱱᱟ ᱛᱮᱞᱤᱧ ᱢᱮᱱᱟ, ᱱᱤᱛᱚᱜ ᱢᱟᱵᱚᱱ ᱪᱷᱩᱴᱟᱹᱜᱼᱟ, ᱞᱟᱜᱟᱜ ᱟᱵᱚᱱ, ᱛᱟᱯᱟᱢ ᱟᱵᱚᱱ, ᱟᱨᱦᱚᱸ ᱡᱤᱣᱤ ᱪᱟᱞᱟᱣ ᱦᱚᱪᱚᱣᱟᱱ, ᱟᱵᱚ ᱡᱤᱣᱤ ᱛᱟᱦᱮᱸ ᱠᱟᱛᱮ ᱦᱚᱸ ᱡᱤᱣᱤ ᱪᱟᱞᱟᱣ ᱟᱠᱟᱱ ᱞᱮᱠᱟᱜᱮ ᱟᱹᱭᱠᱟᱹᱜ ᱠᱟᱱᱟ᱾ ᱟᱹᱞᱤᱧ ᱢᱟ ᱱᱚᱣᱟ ᱜᱮᱞᱤᱧ ᱢᱮᱱᱟ, ᱵᱟᱞᱮ ᱥᱟᱠᱟᱢ ᱱᱤᱭᱩᱡᱽ ᱡᱟᱦᱟᱸ ᱛᱟᱦᱮᱱ ᱠᱟᱱᱟ, ᱮᱢᱟᱱ ᱛᱮᱢᱟᱱ ᱱᱤᱭᱩᱡᱽ ᱡᱟᱦᱟᱸ ᱜᱮ ᱱᱟᱦᱟᱜ ᱤᱭᱩᱴᱩᱵᱟᱨ ᱠᱚ ᱛᱟᱦᱮᱱ ᱠᱟᱱᱟ, ᱥᱳᱥᱟᱞ ᱢᱤᱰᱤᱭᱟ ᱛᱟᱦᱮᱱ ᱠᱟᱱᱟ, ᱟᱹᱞᱤᱧ ᱱᱚᱣᱟ ᱜᱮᱞᱤᱧ ᱢᱮᱱᱟ, ᱢᱟ ᱡᱚᱛᱚ ᱦᱚᱲ ᱵᱚᱱ ᱨᱟᱸᱜᱟᱜ ᱢᱟ, ᱡᱚᱛᱚ ᱦᱚᱲ ᱵᱚᱱ ᱨᱟᱹᱜᱤᱜ ᱢᱟ, ᱟᱵᱚᱣᱟᱜ ᱟᱹᱭᱫᱟᱹᱨᱤ, ᱟᱵᱚᱣᱟᱜ ᱦᱚᱠ ᱵᱚᱱ ᱫᱩᱜ ᱫᱚᱦᱚᱭᱟ, ᱛᱟᱯᱟᱢ ᱛᱩᱯᱩᱫ ᱠᱟᱛᱮ ᱵᱟᱝ ᱵᱚᱱ ᱵᱚᱛᱚᱨᱚᱜ ᱢᱟ ᱟᱨ ᱡᱚᱛᱚ ᱦᱚᱲ ᱵᱚᱱ ᱥᱮᱴᱮᱨᱚᱜ ᱢᱟ, ᱠᱟᱹᱢᱤ ᱨᱮᱵᱚᱱ ᱞᱟᱜᱟᱜ ᱢᱟ᱾ ᱡᱟᱛᱮ ᱥᱟᱱᱟᱢ ᱠᱚ ᱩᱭᱦᱟᱹᱨ ᱯᱮ, ᱰᱚᱠᱴᱚᱨ ᱯᱮ ᱦᱩᱭᱩᱜ, ᱤᱧᱡᱤᱱᱤᱭᱟᱨ ᱯᱮ ᱦᱩᱭᱩᱜ, ᱥᱮᱬᱟ ᱥᱮᱬᱟ ᱦᱩᱫᱟᱹ ᱨᱮᱯᱮ ᱪᱟᱹᱠᱨᱤ ᱟᱠᱟᱫ, ᱱᱚᱠᱨᱤ ᱟᱠᱟᱫ, ᱥᱟᱱᱟᱢ ᱠᱚ ᱩᱭᱦᱟᱹᱨᱚᱜ ᱯᱮ, ᱟᱢ ᱫᱚᱢ ᱚᱠᱚᱭ ᱠᱟᱱᱟ, ᱟᱢᱟᱜ ᱥᱟᱶᱛᱟ ᱪᱮᱫ ᱛᱟᱢ, ᱟᱢᱟᱜ ᱨᱚᱲ ᱪᱮᱫ ᱛᱟᱢ, ᱯᱟᱹᱨᱥᱤ ᱪᱮᱫ ᱛᱟᱢ, ᱪᱤᱠᱤ ᱪᱮᱫ ᱛᱟᱢ᱾